ᱱᱩᱱᱟᱹᱜ ᱱᱩᱱᱟᱹᱜ ᱡᱤᱱᱤᱥ ᱤᱧ ᱥᱮᱸᱫᱽᱨᱟ ᱠᱮᱫᱟ, ᱱᱩᱱᱟᱹᱜ ᱱᱩᱱᱟᱹᱜ ᱠᱤᱛᱟᱹᱵ ᱥᱮᱸᱫᱽᱨᱟ ᱦᱩᱭᱱᱟ, ᱱᱚᱜᱼᱚ ᱱᱚᱣᱟ ᱠᱚ ᱥᱮᱸᱫᱽᱨᱟ ᱦᱩᱭᱱᱟ᱾ ᱱᱚᱜᱼᱚᱭ ᱧᱮᱞᱚᱜ ᱠᱟᱱᱟ ᱫᱟᱢᱤᱞ ᱨᱮᱭᱟᱜ ᱡᱩᱲᱟᱹᱥᱤ ᱠᱟᱹᱦᱱᱤ, ᱮᱱᱛᱮ ᱱᱩᱭᱟᱜ ᱯᱷᱳᱴᱳ ᱥᱮᱸᱫᱽᱨᱟ ᱟᱹᱰᱤ ᱫᱚᱨᱠᱟᱨ ᱛᱟᱦᱮᱸ ᱠᱟᱱᱟ᱾ ᱱᱚᱜᱼᱚ ᱱᱚᱣᱟ ᱠᱚ ᱡᱚᱛᱚᱧ ᱩᱞᱟᱹᱴ ᱯᱩᱞᱟᱹᱴ ᱪᱟᱵᱟ, ᱱᱚᱣᱟ ᱵᱟᱠᱥᱟᱧ ᱠᱷᱟᱹᱞᱤ ᱩᱛᱟᱹᱨ ᱠᱮᱫᱟ᱾ ᱤᱱᱠᱟᱱᱟᱜ ᱠᱚ ᱢᱮᱱᱟ ᱛᱤᱨᱭᱳ ᱢᱩᱨᱞᱤ ᱡᱚᱛᱚᱧ ᱦᱟᱛᱣᱟ ᱛᱤᱭᱳᱜ ᱠᱮᱫᱟ᱾ ᱱᱚᱜᱼᱚ ᱱᱚᱣᱟ ᱵᱟᱠᱥᱟ ᱠᱷᱚᱱᱟᱜ ᱡᱚᱛᱚᱣᱟᱜ ᱡᱤᱱᱤᱥᱤᱧ ᱩᱰᱩᱠ ᱩᱛᱟᱹᱨ ᱠᱮᱫᱟ᱾ ᱟᱨ ᱱᱚᱣᱟ ᱞᱟᱹᱴᱩ ᱚᱲᱟᱜ ᱨᱮᱭᱟᱜ ᱴᱨᱟᱝᱠ ᱦᱚᱸ ᱧᱮᱞ ᱯᱟᱲᱟᱣ ᱮᱱᱟ᱾ ᱪᱮᱫᱟᱜ ᱛᱮ ᱵᱟᱞ ᱠᱤᱥᱳᱨ ᱵᱟᱥᱠᱮᱭᱟᱜ ᱡᱚᱱᱚᱢ ᱢᱟᱦᱟ ᱛᱷᱚᱲᱟ ᱰᱟᱣᱩᱴ ᱦᱮᱡ ᱟᱹᱫᱤᱧᱟ᱾ ᱱᱚᱜᱼᱚ ᱱᱚᱣᱟ ᱦᱩᱞ ᱥᱚᱢᱵᱟᱫ ᱡᱟᱦᱟᱸ ᱠᱚ ᱚᱞ ᱟᱠᱟᱫ, ᱱᱚᱣᱟ ᱨᱮ ᱚᱞ ᱢᱮᱱᱟᱜᱼᱟ, ᱵᱟᱞ ᱠᱤᱥᱳᱨ ᱵᱟᱥᱠᱮ ᱟᱨᱢᱟᱱ ᱚᱞᱟᱜ ᱠᱟᱹᱦᱱᱤ ᱠᱚ 14 ᱯᱷᱮᱵᱽᱨᱩᱣᱟᱨᱤ, ᱱᱚᱣᱟ ᱨᱮ ᱰᱮᱴ ᱚᱯᱷ ᱵᱟᱨᱛᱷ ᱠᱚ ᱩᱫᱩᱜ ᱟᱠᱟᱫ ᱛᱟᱦᱮᱱᱟ, ᱢᱟᱱ ᱰᱚᱠᱴᱚᱨ ᱵᱤ ᱞᱟᱠᱲᱟᱣᱟᱜ᱾ ᱚᱱᱟ ᱚᱡᱮ ᱛᱮ ᱟᱹᱰᱤ ᱜᱟᱱᱤᱧ ᱩᱞᱡᱷᱟᱹᱣ ᱩᱛᱟᱹᱨ ᱮᱱᱟ᱾ ᱮᱱᱛᱮ ᱨᱮᱦᱚᱸ ᱪᱮᱫ ᱠᱚ ᱡᱤᱱᱤᱥᱤᱧ ᱠᱟᱹᱢᱤ ᱠᱮᱫᱟ, ᱛᱮᱦᱮᱧ ᱚᱱᱟ ᱢᱟᱵᱚᱱ ᱧᱮᱞ ᱢᱟ, ᱪᱤᱠᱟᱛᱮ ᱱᱩᱭᱟᱜ ᱰᱮᱴ ᱚᱯᱷ ᱵᱟᱨᱛᱷ ᱥᱟᱹᱦᱤ ᱥᱟᱹᱦᱤᱧ ᱠᱟᱨᱮᱠᱥᱚᱱ ᱠᱮᱫᱟ᱾ ᱥᱟᱱᱛᱟᱞᱤ ᱯᱟᱹᱨᱥᱤ ᱨᱮᱭᱟᱜ ᱱᱟᱜᱟᱢ ᱮᱢ ᱧᱮᱞ ᱞᱮᱠᱷᱟᱱ, ᱤᱝᱨᱮᱡᱽ ᱥᱚᱢᱚᱭ ᱠᱷᱚᱱ ᱜᱮ, ᱛᱤᱨᱮ ᱵᱷᱟᱨᱚᱛ ᱫᱤᱥᱚᱢ ᱜᱩᱞᱟᱢ ᱛᱟᱦᱮᱸ ᱠᱟᱱᱟ, ᱩᱱ ᱠᱷᱚᱱ ᱜᱮ ᱟᱹᱰᱤ ᱡᱚᱜ ᱡᱩᱢᱩᱜ ᱛᱮ ᱚᱞ ᱛᱚᱞ ᱠᱟᱛᱮ ᱫᱚᱦᱚ ᱟᱠᱟᱱᱟ᱾ ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱤᱭᱩᱴᱤᱭᱩᱵᱽ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱫᱚ ᱟᱹᱰᱤ ᱜᱚᱨᱚᱵᱽ ᱟᱱᱟᱜ ᱫᱤᱱ ᱠᱟᱱᱟ, ᱟᱨ ᱱᱚᱣᱟ ᱪᱮᱯᱴᱟᱨ ᱦᱚᱸ ᱜᱚᱨᱚᱵᱽ ᱟᱱᱟᱜ ᱠᱟᱱ ᱜᱮᱭᱟ᱾ ᱪᱮᱫᱟᱜ ᱛᱮ ᱥᱟᱱᱛᱟᱲᱤ ᱥᱟᱦᱤᱛ ᱨᱮᱱ ᱢᱟᱨᱟᱝ ᱠᱟᱹᱨᱤᱜᱚᱞ, ᱢᱟᱨᱟᱝ ᱚᱱᱚᱞᱤᱭᱟᱹ ᱵᱟᱞ ᱠᱤᱥᱳᱨ ᱵᱟᱥᱠᱮ ᱟᱨᱢᱟᱱᱟᱜ ᱡᱚᱱᱚᱢ ᱢᱟᱦᱟ ᱢᱮᱱ ᱠᱟᱛᱮᱧ ᱥᱚᱦᱚᱨ ᱥᱮᱴᱮᱨᱚᱜ ᱠᱟᱱᱟ᱾ ᱟᱥᱚᱞ ᱫᱚ ᱱᱚᱣᱟ 19 ᱛᱟᱹᱨᱤᱠᱷ ᱨᱮᱜᱮ ᱡᱚᱱᱚᱢ ᱢᱟᱦᱟ ᱵᱟᱠᱷᱨᱟ ᱛᱮ ᱱᱚᱣᱟ ᱵᱷᱤᱰᱤᱭᱳᱧ ᱩᱪᱷᱟᱹᱱ ᱠᱮᱭᱟ, ᱢᱮᱱᱠᱷᱟᱱ ᱠᱩᱪ ᱠᱩᱪ ᱡᱤᱱᱤᱥ ᱥᱮ ᱨᱮ ᱛᱷᱚᱲᱟ ᱰᱟᱣᱩᱴ ᱦᱮᱡ ᱮᱱᱟ᱾ ᱱᱚᱣᱟ ᱰᱟᱣᱩᱴ ᱫᱚ ᱡᱮᱞᱮᱠᱟ ᱱᱚᱣᱟ ᱦᱚᱲ ᱥᱚᱢᱵᱟᱫ ᱡᱟᱦᱟᱸ ᱧᱮᱞᱚᱜ ᱠᱟᱱᱟ, 1 ᱡᱩᱱ ᱠᱷᱚᱱ 30 ᱡᱩᱱ 2019 ᱥᱚᱝᱥᱠᱚᱨᱚᱱ ᱨᱮ ᱥᱟᱱᱛᱟᱞ ᱦᱩᱞ 1954 ᱵᱚᱨᱥᱜᱟᱸᱴ ᱵᱟᱹᱲᱛᱤ ᱞᱮᱠᱷᱟ ᱢᱤᱫᱴᱮᱡ ᱵᱤᱥᱮᱥᱟᱝᱠ ᱛᱟᱦᱮᱸ ᱠᱟᱱᱟ᱾ ᱚᱱᱟᱨᱮ ᱚᱞ ᱟᱠᱟᱱ ᱛᱟᱦᱮᱱᱟ ᱵᱟᱞ ᱠᱤᱥᱳᱨ ᱵᱟᱥᱠᱮᱭᱟᱜ ᱡᱚᱱᱚᱢ, ᱵᱟᱞ ᱠᱤᱥᱳᱨ ᱵᱟᱥᱠᱮ ᱟᱨᱢᱟᱱ ᱚᱞᱟᱜ ᱠᱟᱹᱦᱱᱤ ᱠᱚ 14 ᱯᱷᱮᱵᱽᱨᱩᱣᱟᱨᱤ 1937 ᱮ ᱚᱞ ᱟᱠᱟᱫᱼᱟ ᱢᱟᱱ ᱰᱚᱠᱴᱚᱨ ᱵᱤ ᱞᱟᱠᱲᱟ ᱥᱟᱦᱮᱵᱽ᱾ ᱱᱚᱰᱮ ᱢᱤᱫᱴᱮᱡ ᱰᱟᱣᱩᱴ ᱦᱩᱭᱱᱟ, ᱫᱚᱥᱟᱨ ᱰᱟᱣᱩᱴ ᱱᱚᱣᱟ ᱦᱩᱭᱱᱟ, ᱡᱟᱦᱟᱸ ᱢᱟᱭᱟᱡᱟᱞ ᱯᱩᱛᱷᱤ ᱨᱮ ᱚᱞ ᱟᱠᱟᱫ, ᱢᱟᱭᱟᱡᱟᱞ ᱯᱩᱛᱷᱤ ᱨᱮ ᱡᱤᱵᱚᱱ, ᱥᱟᱱᱛᱟᱞᱤ ᱥᱟᱦᱤᱛ ᱨᱮᱭᱟᱜ ᱢᱟᱭᱟᱡᱟᱞ ᱯᱩᱛᱷᱤ ᱨᱮ ᱡᱟᱦᱟᱸ ᱚᱞ ᱟᱠᱟᱱᱟ ᱵᱟᱞ ᱠᱤᱥᱳᱨ ᱵᱟᱥᱠᱮᱭᱟᱜ ᱡᱚᱱᱚᱢ, ᱱᱚᱣᱟ ᱨᱮᱫᱚ ᱥᱨᱤ ᱵᱟᱞ ᱠᱤᱥᱳᱨ ᱵᱟᱥᱠᱮᱭᱟᱜ ᱡᱚᱱᱚᱢ ᱫᱚ 18 ᱯᱷᱮᱵᱽᱨᱩᱣᱟᱨᱤ 1937 ᱠᱷᱮᱨᱠᱤᱪᱤᱭᱟ ᱟᱹᱛᱩ, ᱜᱚᱰᱰᱟ ᱥᱟᱱᱛᱟᱞ ᱯᱟᱨᱜᱟᱱᱟ ᱦᱩᱭ ᱠᱟᱱ ᱛᱟᱭᱟ᱾ ᱱᱚᱰᱮ ᱢᱤᱫᱴᱮᱡ ᱰᱟᱣᱩᱴ ᱦᱮᱡ ᱮᱱᱟ᱾ ᱟᱨ ᱡᱟᱦᱟᱸ ᱢᱤᱫᱴᱮᱡ ᱟᱨᱦᱚᱸ ᱯᱩᱛᱷᱤᱧ ᱩᱫᱩᱜ ᱟᱵᱚᱱ ᱠᱟᱱ, ᱱᱚᱣᱟ ᱫᱚ ᱥᱟᱱᱛᱟᱞᱤ ᱥᱟᱦᱤᱛᱭᱚ ᱨᱮᱭᱟᱜ ᱤᱛᱤᱦᱟᱥ, History of Santali Language Literature, ᱱᱚᱣᱟ ᱨᱮ ᱚᱞ ᱟᱠᱟᱱᱟ ᱵᱟᱞ ᱠᱤᱥᱳᱨ ᱵᱟᱥᱠᱮ ᱟᱨᱢᱟᱱ ᱣᱟᱜ ᱡᱟᱱᱟᱢ ᱫᱚ 19 ᱯᱷᱮᱵᱽᱨᱩᱣᱟᱨᱤ 1937 ᱤᱥᱣᱤ ᱠᱷᱮᱨᱠᱤᱪᱤᱭᱟ ᱟᱹᱛᱩ, ᱜᱚᱰᱰᱟ ᱥᱟᱱᱛᱟᱞ ᱯᱟᱨᱜᱟᱱᱟ ᱨᱮ ᱦᱩᱭ ᱟᱠᱟᱱ ᱛᱟᱭᱟ᱾ ᱱᱚᱜᱼᱚ ᱱᱚᱣᱟ ᱯᱮᱭᱟ ᱡᱤᱱᱤᱥ ᱤᱧ ᱴᱷᱮᱱ ᱟᱹᱰᱤ ᱰᱟᱣᱩᱴᱯᱷᱩᱞ ᱦᱩᱭᱱᱟ᱾ ᱢᱤᱫ ᱫᱚ ᱦᱩᱞ ᱥᱚᱢᱵᱟᱫ ᱨᱮᱭᱟᱜ, ᱢᱤᱫ ᱫᱚ ᱱᱚᱣᱟ ᱢᱟᱭᱟᱡᱟᱞ ᱠᱤᱛᱟᱹᱵ ᱨᱮ ᱡᱟᱦᱟᱸ ᱰᱮᱴ ᱚᱯᱷ ᱵᱟᱨᱛᱷ ᱚᱞ ᱟᱠᱟᱱ ᱚᱱᱟ ᱨᱮᱭᱟᱜ, ᱟᱨ ᱢᱤᱫ ᱫᱚ ᱱᱚᱣᱟ ᱥᱟᱱᱛᱟᱞᱤ ᱥᱟᱦᱤᱛᱭᱚ ᱨᱮᱭᱟᱜ ᱤᱛᱤᱦᱟᱥ ᱯᱩᱛᱷᱤ ᱡᱟᱦᱟᱸ ᱥᱩᱥᱤᱞ ᱦᱮᱢᱵᱨᱚᱢ ᱮ ᱚᱞ ᱟᱠᱟᱫ, ᱚᱱᱟᱨᱮ ᱰᱟᱣᱩᱴ ᱦᱩᱭᱱᱟ᱾ ᱛᱚᱵᱮ ᱟᱥᱞᱤ ᱱᱩᱭᱟᱜ ᱟᱥᱚᱞ ᱡᱚᱱᱚᱢ ᱢᱟᱦᱟ ᱫᱚ ᱪᱮᱫ ᱠᱟᱱᱟ? ᱚᱱᱟ ᱱᱚᱜᱼᱚ ᱱᱚᱣᱟ ᱠᱤᱛᱟᱹᱵ ᱨᱮᱦᱚᱸ ᱥᱟᱦᱟᱨᱟᱧ ᱦᱟᱛᱟᱣ ᱠᱟᱫᱟ, ᱟᱹᱠᱤᱞ ᱟᱹᱨᱥᱤ ᱥᱟᱱᱛᱟᱞᱤ ᱵᱮᱭᱟᱱ ᱨᱚᱱᱚᱲ, ᱢᱟᱱᱚᱛᱟᱱ ᱵᱟᱵᱞᱩ ᱴᱩᱰᱩᱣᱟᱜ᱾ ᱱᱚᱣᱟ ᱨᱮ ᱦᱟᱞᱟᱝᱠᱤ ᱰᱮᱴ ᱚᱯᱷ ᱵᱟᱨᱛᱷ ᱫᱚ ᱵᱟᱝ ᱚᱞ ᱠᱟᱱ ᱛᱟᱦᱮᱱᱟ᱾ ᱵᱟᱞ ᱠᱤᱥᱳᱨ ᱵᱟᱥᱠᱮᱭᱟᱜ ᱯᱩᱛᱷᱤ ᱧᱩᱛᱩᱢ ᱠᱚ ᱚᱞ ᱠᱟᱱ ᱛᱟᱦᱮᱱᱟ, ᱡᱮᱞᱮᱠᱟ ᱠᱩᱠᱢᱩ 1952 ᱨᱮ, ᱟᱹᱠᱤᱞ ᱟᱹᱨᱥᱤ 1958 ᱨᱮ, ᱯᱮ ᱯᱟᱣ ᱪᱟᱣᱞᱤ, ᱚᱱᱠᱟᱜᱮ᱾ ᱤᱧᱟᱹᱜ ᱞᱟᱹᱭ ᱨᱮᱭᱟᱜ ᱢᱚᱛᱞᱚᱵ ᱫᱚ ᱱᱚᱣᱟ ᱠᱟᱱᱟ, ᱵᱟᱞ ᱠᱤᱥᱳᱨ ᱵᱟᱥᱠᱮᱭᱟᱜ ᱡᱚᱱᱚᱢ ᱢᱟᱦᱟ ᱚᱠᱛᱮ ᱨᱮ ᱟᱯᱮ ᱟᱨ ᱢᱤᱫ ᱫᱷᱚᱢᱤᱧ ᱥᱮ ᱵᱟᱲᱟᱭ, ᱥᱟᱹᱜᱩᱱ ᱫᱟᱨᱟᱢᱮᱫ ᱯᱮᱭᱟ, ᱵᱟᱲᱟᱭ ᱦᱚᱪᱚᱭᱮᱫ ᱵᱮᱱᱟ, ᱱᱩᱭ ᱚᱱᱚᱞᱤᱭᱟᱹ ᱫᱚ ᱟᱹᱰᱤᱜᱟᱱ ᱯᱩᱛᱷᱤ ᱚᱞ ᱟᱠᱟᱫᱼᱟ᱾ ᱟᱥᱚᱠᱟᱭᱛᱮ ᱱᱩᱭᱟᱜ ᱯᱩᱛᱷᱤ ᱨᱮᱭᱟᱜ ᱧᱩᱛᱩᱢᱮᱢ ᱢᱮᱱ ᱠᱮᱭᱟ ᱠᱩᱠᱢᱩ, ᱯᱮ ᱯᱟᱣᱟ ᱪᱟᱣᱞᱤ, ᱟᱹᱠᱤᱞ ᱟᱹᱨᱥᱤ, ᱱᱟᱴᱚᱠ ᱯᱩᱛᱷᱤ ᱠᱟᱱᱟ, ᱡᱟᱢᱛᱟᱲᱟ ᱡᱤᱞᱤ ᱞᱟᱹᱰᱩ, ᱫᱚᱝ ᱥᱮᱨᱮᱧ, ᱠᱤᱭᱟᱹ ᱵᱟᱦᱟ ᱪᱟᱢᱯᱟ ᱵᱟᱦᱟ ᱫᱚᱝ ᱥᱮᱨᱮᱧ, ᱟᱴᱟᱞ ᱵᱟᱦᱟ, ᱯᱮᱭᱟ ᱯᱚᱨᱟᱭᱱᱤ, ᱴᱟᱢᱟᱠ ᱜᱩᱰ ᱜᱩᱰᱟᱹᱜ ᱠᱟᱱ, ᱯᱮ ᱯᱟᱣᱟ ᱪᱟᱣᱞᱤ ᱠᱟᱹᱦᱱᱤ ᱮᱢᱟᱱ ᱯᱩᱛᱷᱤ ᱠᱚ ᱟᱨᱢᱟᱱ ᱚᱞᱟᱜ ᱯᱩᱛᱷᱤ ᱠᱚ ᱠᱟᱱᱟ᱾ ᱢᱮᱱᱠᱷᱟᱱ ᱱᱤᱛ ᱛᱮ ᱱᱚᱜᱼᱚ ᱱᱚᱣᱟ ᱯᱩᱛᱷᱤ, ᱱᱚᱣᱟ ᱮᱦᱚᱵ ᱨᱮᱭᱟᱜ ᱠᱚᱵᱷᱟᱨ ᱯᱮᱡᱽ ᱫᱚ ᱵᱟᱹᱱᱩᱜᱼᱟ, ᱢᱮᱱᱠᱷᱟᱱ ᱱᱚᱣᱟ ᱯᱩᱛᱷᱤ ᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱚᱜᱼᱚ ᱱᱚᱣᱟ ᱯᱩᱛᱷᱤ ᱨᱮᱭᱟᱜ ᱧᱩᱛᱩᱢ ᱫᱚ ᱠᱟᱱᱟ ᱠᱤᱞ ᱟᱹᱨᱥᱤ ᱱᱟᱴᱚᱠ ᱯᱩᱛᱷᱤ᱾ ᱟᱨ ᱱᱚᱣᱟ ᱱᱟᱴᱚᱠ ᱯᱩᱛᱷᱤ ᱟᱹᱰᱤ ᱢᱚᱡᱽ ᱜᱮᱭᱟ, 88 ᱯᱮᱡᱽ ᱨᱮᱭᱟᱜ ᱠᱟᱱᱟ᱾ ᱟᱨ ᱱᱚᱣᱟ ᱨᱮ ᱡᱟᱦᱟᱸ ᱯᱟᱛᱨ ᱠᱚᱭ ᱫᱚᱦᱚ ᱟᱠᱟᱫ ᱠᱚᱣᱟ, ᱯᱟᱛᱨ ᱩᱱᱩᱨᱩᱢᱮ ᱫᱚᱦᱚ ᱟᱠᱟᱫᱼᱟ, ᱨᱤᱡᱷᱩ, ᱠᱤᱥᱩᱱ, ᱢᱮᱜᱷᱨᱟᱭ, ᱥᱤᱫᱚ, ᱡᱤᱴᱷᱩ, ᱢᱮᱜᱷᱨᱟᱭ ᱫᱚ ᱩᱢᱮᱥ, ᱡᱚᱭᱨᱟᱢ, ᱨᱟᱢᱩ, ᱫᱮᱣᱞᱟᱞ, ᱫᱚᱨᱚᱜᱟ, ᱥᱤᱯᱟᱦᱤ, ᱯᱷᱩᱞᱢᱩᱱᱤ, ᱛᱤᱨᱞᱟᱹ ᱠᱚᱨᱮ ᱭᱟ ᱠᱩᱲᱤ ᱦᱚᱯᱚᱱ ᱨᱮ ᱯᱷᱩᱞᱢᱩᱱᱤ, ᱞᱩᱠᱷᱤ, ᱞᱤᱞᱢᱩᱱᱤ, ᱨᱩᱯᱩᱢᱩᱱᱤ, ᱚᱞᱚᱜ ᱠᱩᱲᱤ, ᱥᱳᱱᱟ, ᱢᱮᱜᱷᱨᱟᱭ, ᱟᱡᱤᱛ ᱛᱮᱫ, ᱪᱷᱤᱛᱟᱹ, ᱚᱱᱮ ᱚᱱᱠᱟ ᱟᱹᱰᱤ ᱵᱮᱥᱮ ᱵᱮᱱᱟᱣ ᱟᱠᱟᱫᱼᱟ᱾ ᱛᱚᱵᱮ ᱤᱧᱟᱹᱜ ᱞᱟᱹᱭ ᱨᱮᱭᱟᱜ ᱢᱟᱱᱮ ᱫᱚ ᱱᱚᱣᱟ ᱠᱟᱱᱟ, ᱛᱚᱵᱮ ᱱᱩᱭᱟᱜ ᱵᱚᱸᱜᱟ ᱢᱟᱦᱟ ᱫᱚ ᱛᱤᱥ ᱠᱟᱱᱟ? ᱟᱫᱚ ᱱᱚᱣᱟ ᱨᱮ ᱰᱟᱣᱩᱴᱯᱷᱩᱞ ᱫᱚ ᱪᱟᱵᱟᱭᱮᱱᱟ᱾ ᱱᱚᱣᱟᱛᱮ ᱟᱠᱟᱥᱵᱟᱱᱤ 19 ᱛᱟᱹᱨᱤᱠᱷ ᱠᱚ ᱩᱪᱷᱟᱹᱱ ᱠᱮᱫᱟ, ᱟᱠᱟᱥᱵᱟᱱᱤ ᱠᱳᱞᱠᱟᱛᱟ ᱠᱷᱚᱱᱟᱜ 6:05 ᱨᱮᱭᱟᱜ ᱥᱟᱱᱛᱟᱞᱤ ᱟᱠᱷᱲᱟ ᱨᱮ᱾ ᱛᱚᱵᱮ ᱨᱮᱭᱟᱜ ᱢᱤᱫ ᱜᱷᱚᱴᱚᱱ ᱠᱟᱹᱦᱱᱤ ᱨᱮ ᱚᱞ ᱟᱠᱟᱱ ᱨᱮᱦᱚᱸ, ᱚᱱᱟᱨᱮ ᱟᱹᱰᱤ ᱜᱟᱹᱦᱤᱨ ᱢᱮᱱᱮᱫ ᱛᱟᱦᱮᱱᱟ, ᱡᱟᱦᱟᱸ ᱫᱚ ᱠᱚ ᱢᱮᱛᱟᱜᱼᱟ ᱵᱤᱱᱫᱩ ᱨᱮ ᱥᱤᱱᱫᱷᱩᱣᱟᱜ ᱥᱟᱫ᱾ ᱥᱟᱱᱛᱟᱲᱤ ᱠᱟᱹᱴᱤᱡ ᱠᱟᱹᱦᱱᱤ ᱨᱮᱫᱚ ᱱᱟᱦᱟᱜ ᱥᱟᱱᱛᱟᱲᱤ ᱥᱟᱶᱦᱮᱫ ᱨᱮ ᱟᱹᱰᱤ ᱦᱟᱢᱟᱞ ᱟᱨ ᱜᱚᱱᱚᱝ ᱟᱱᱟᱜ ᱠᱟᱱᱟ ᱢᱮᱱᱛᱮ ᱢᱮᱱ ᱜᱟᱱᱚᱜᱼᱟ᱾ ᱥᱟᱱᱛᱟᱲᱤ ᱥᱟᱶᱦᱮᱫ ᱨᱮ ᱠᱟᱹᱦᱱᱤ ᱨᱮᱭᱟᱜ ᱴᱷᱟᱶ ᱛᱮᱭᱟᱨ ᱨᱟᱠᱟᱵ ᱨᱮ ᱟᱨᱢᱟᱱ ᱡᱤᱭᱟᱜ ᱮᱱᱮᱢ ᱫᱚ ᱟᱹᱰᱤ ᱛᱮᱫ ᱜᱮ ᱰᱷᱮᱨ ᱜᱮᱭᱟ᱾ ᱱᱚᱝᱠᱟᱱ ᱢᱤᱫ ᱫᱟᱢᱟᱱ ᱚᱱᱚᱞᱤᱭᱟᱹ ᱫᱚ ᱤᱝᱨᱮᱡᱤ 2003 ᱥᱟᱞ ᱨᱮᱱᱟᱜ 30ᱥᱮ ᱥᱮᱯᱴᱮᱢᱵᱚᱨ ᱢᱟᱹᱦᱤᱛ ᱨᱮᱭ ᱵᱚᱸᱜᱟ ᱛᱟᱞᱟ ᱞᱮᱱᱟ᱾ ᱥᱟᱱᱛᱟᱲᱤ ᱥᱟᱶᱦᱮᱫ ᱨᱮᱢᱟ ᱦᱮᱸ ᱜᱮ, ᱟᱨᱢᱟᱱ ᱡᱤ ᱫᱚ ᱟᱵᱚ ᱥᱟᱱᱟᱢ ᱦᱚᱲ ᱦᱚᱯᱚᱱᱟᱜ ᱢᱚᱱᱮ ᱡᱤᱣᱤ ᱨᱮ ᱡᱟᱭᱡᱩᱜᱽ ᱵᱟᱧᱪᱟᱣ ᱜᱮ ᱛᱟᱦᱮᱱᱟᱭ ᱟᱭᱟᱜ ᱫᱟᱢᱟᱱ ᱚᱞ ᱠᱚ ᱛᱟᱞᱟᱛᱮ᱾ ᱥᱟᱱᱛᱟᱲᱤ ᱥᱟᱶᱦᱮᱫ ᱨᱮ ᱵᱟᱞᱠᱤᱥᱳᱨ ᱵᱟᱥᱠᱮᱭᱟᱜ ᱮᱱᱮᱢ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱛᱚᱯᱚᱱ ᱥᱚᱨᱮᱱ᱾ ᱥᱟᱱᱛᱟᱞᱤ ᱟᱠᱷᱲᱟ ᱨᱮ᱾ ᱛᱚᱵᱮ ᱚᱱᱟ ᱫᱚ 19 ᱛᱟᱹᱨᱤᱠᱷ, 19ᱥᱮ ᱯᱷᱮᱵᱽᱨᱩᱣᱟᱨᱤ ᱜᱮ ᱚᱱᱟ ᱨᱮᱫᱚ ᱡᱚᱱᱚᱢ ᱢᱟᱦᱟ ᱠᱚ ᱠᱚ ᱞᱟᱹᱭ ᱠᱮᱫ ᱛᱟᱭᱟ᱾ ᱟᱨ ᱵᱚᱸᱜᱟ ᱢᱟᱦᱟ ᱫᱚ ᱠᱚ ᱞᱟᱹᱭ ᱠᱮᱫ ᱛᱟᱭᱟ 30 ᱥᱤᱛᱚᱢᱵᱚᱨ 2023 ᱱᱩᱭᱟᱜ ᱵᱚᱸᱜᱟ ᱢᱟᱦᱟ ᱦᱩᱭ ᱠᱟᱱ ᱛᱟᱭᱟ, ᱱᱚᱣᱟ ᱫᱷᱩᱲᱤ ᱫᱷᱟᱹᱨᱛᱤ ᱵᱟᱹᱜᱤᱭᱮᱫᱟ᱾ ᱛᱚᱵᱮ ᱱᱩᱱᱟᱹᱜ ᱵᱟᱞᱠᱤᱥᱳᱨ ᱵᱟᱥᱠᱮᱭᱟᱜ ᱡᱤᱱᱤᱥ ᱛᱮ ᱥᱮᱬᱟ ᱥᱟᱱᱟ ᱠᱤᱫᱤᱧᱟ, ᱢᱮᱱᱠᱷᱟᱱ ᱥᱟᱱᱟᱢ ᱠᱷᱚᱱ ᱡᱤᱱᱤᱥ ᱛᱟᱦᱮᱸ ᱠᱟᱱᱟ ᱯᱷᱳᱴᱳ ᱵᱟᱹᱧ ᱧᱟᱢ ᱫᱟᱲᱮᱭᱟᱜ ᱠᱷᱟᱱ ᱛᱮ ᱛᱷᱚᱲᱟᱧ ᱵᱤᱞᱚᱢ ᱧᱚᱜ ᱛᱮ ᱱᱚᱣᱟ ᱵᱷᱤᱰᱤᱭᱳᱧ ᱵᱮᱱᱟᱣᱮᱫ ᱠᱟᱱᱟ᱾ ᱟᱨ ᱵᱟᱞᱠᱤᱥᱳᱨ ᱵᱟᱥᱠᱮᱭᱟᱜ ᱯᱷᱳᱴᱳ ᱱᱚᱜᱼᱚ ᱱᱚᱝᱠᱟ ᱧᱮᱞᱚᱜ ᱠᱟᱱᱟ, ᱱᱚᱣᱟ ᱫᱚ ᱢᱟᱭᱟᱡᱟᱞ ᱯᱩᱛᱷᱤ ᱨᱮ ᱟᱭᱢᱟ ᱦᱚᱲ ᱴᱷᱮᱱ ᱪᱮᱥᱴᱟ ᱵᱟᱲᱟ ᱠᱮᱫᱟ, ᱮᱱᱛᱮ ᱨᱮᱦᱚᱸ ᱵᱟᱞᱠᱤᱥᱳᱨ ᱵᱟᱥᱠᱮᱭᱟᱜ ᱯᱷᱳᱴᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱭᱟ᱾ ᱱᱚᱣᱟ ᱨᱮ ᱢᱟᱵᱚᱱ ᱧᱮᱞ ᱡᱚᱝ ᱢᱟ᱾ ᱡᱚᱦᱟᱨ, ᱡᱟᱫᱟ ᱵᱷᱤᱰᱤᱭᱳ ᱡᱤᱞᱤᱧ ᱵᱟᱝ ᱠᱟᱛᱮ ᱱᱮᱰᱮ ᱜᱮ ᱵᱷᱤᱰᱤᱭᱳᱧ ᱢᱩᱪᱟᱹᱫᱮᱫ ᱠᱟᱱᱟ᱾ ᱢᱮᱱᱠᱷᱟᱱ ᱱᱩᱱᱟᱹᱜ ᱡᱤᱱᱤᱥ ᱨᱮ ᱥᱮᱸᱫᱽᱨᱟ ᱦᱩᱭᱱᱟ, ᱱᱩᱭᱟᱜ ᱟᱥᱞᱤ ᱡᱚᱱᱚᱢ ᱛᱤᱛᱷᱤ ᱫᱚ ᱛᱤᱱᱟᱹᱜ ᱠᱟᱱ ᱛᱟᱭᱟ᱾ ᱟᱨᱦᱚᱸ ᱢᱤᱫᱴᱮᱱ ᱱᱚᱣᱟ ᱪᱮᱱᱮᱞ ᱢᱟᱫᱽᱫᱷᱚᱢ ᱛᱮᱧ ᱵᱟᱰᱟᱭ ᱠᱮᱫᱟ, ᱚᱱᱟ ᱵᱟᱞᱠᱤᱥᱳᱨ ᱵᱟᱥᱠᱮ ᱟᱨᱦᱚᱸ ᱢᱤᱫᱴᱮᱱ ᱪᱮᱱᱮᱞ ᱨᱤᱧ ᱩᱰᱩᱝ ᱧᱟᱢ ᱠᱮᱫᱟ, ᱛᱚ ᱚᱱᱟ ᱨᱮᱫᱚ 18 ᱜᱮ ᱞᱟᱹᱭᱮᱫ ᱠᱟᱱᱟ᱾ ᱛᱚᱵᱮ ᱚᱱᱮ ᱚᱱᱟ ᱠᱚᱨᱮ ᱟᱭᱢᱟ ᱰᱟᱣᱩᱴ ᱛᱟᱦᱮᱸ ᱠᱟᱱᱟ᱾ ᱛᱚᱵᱮ ᱡᱟᱭᱦᱳᱠ, ᱵᱟᱞᱠᱤᱥᱳᱨ ᱵᱟᱥᱠᱮᱭᱟᱜ ᱡᱚᱱᱚᱢ ᱢᱟᱦᱟ ᱫᱚ 19 ᱯᱷᱮᱵᱽᱨᱩᱣᱟᱨᱤ 1937 ᱠᱟᱱ ᱛᱟᱭᱟ᱾ ᱟᱨ ᱵᱚᱸᱜᱟ ᱢᱟᱦᱟ ᱫᱚ ᱟᱠᱟᱥᱵᱟᱱᱤ ᱨᱮ ᱡᱟᱦᱟᱸᱧ ᱟᱸᱡᱚᱢ ᱠᱮᱫᱟ ᱠᱳᱞᱠᱟᱛᱟ ᱠᱷᱚᱱ ᱩᱪᱷᱟᱹᱱᱟᱜ ᱠᱷᱚᱱ 6:05 ᱣᱟᱞᱟᱣᱟᱜ ᱥᱟᱱᱛᱟᱲᱤ ᱟᱠᱷᱲᱟ ᱨᱮ, ᱚᱱᱟ ᱨᱮᱫᱚ 30 ᱥᱤᱛᱚᱢᱵᱚᱨ 2003 ᱱᱩᱭᱟᱜ ᱵᱚᱸᱜᱟ ᱢᱟᱦᱟ ᱫᱚᱠᱚ ᱞᱟᱹᱭᱮᱫ ᱠᱟᱱᱟ᱾ ᱱᱮᱰᱮ ᱜᱮ ᱱᱚᱣᱟ ᱵᱷᱤᱰᱤᱭᱳᱧ ᱢᱩᱪᱟᱹᱫ ᱮᱫᱟ᱾ ᱵᱟᱞᱠᱤᱥᱳᱨ ᱵᱟᱥᱠᱮ, ᱱᱚᱣᱟ ᱫᱷᱟᱹᱨᱛᱤ ᱯᱩᱨᱤ ᱵᱟᱹᱜᱤ ᱠᱟᱛᱮ ᱦᱚᱸ ᱡᱟᱭᱡᱩᱜᱽ ᱟᱢᱟᱜ ᱧᱩᱛᱩᱢ ᱞᱮ ᱧᱩᱢᱟ, ᱡᱟᱭᱡᱩᱜᱽ ᱟᱢᱟᱜ ᱧᱩᱛᱩᱢ ᱛᱟᱦᱮᱱᱟ᱾ ᱥᱟᱱᱛᱟᱲ ᱥᱟᱶᱦᱮᱫ ᱟᱹᱰᱤ ᱟᱸᱴ ᱜᱮᱢ ᱦᱟᱨᱟ ᱵᱩᱨᱩ ᱟᱠᱟᱫᱼᱟ᱾ ᱡᱚᱦᱟᱨ ᱢᱟᱨᱟᱝ ᱵᱩᱨᱩ ᱵᱟᱞᱠᱤᱥᱳᱨ ᱵᱟᱥᱠᱮ ᱧᱩᱛᱩᱢ ᱛᱮ ᱱᱚᱣᱟ ᱵᱷᱤᱰᱤᱭᱳ ᱫᱚᱧ ᱪᱟᱞᱮᱫ ᱠᱟᱱᱟ᱾ ᱤᱧ ᱜᱮ ᱢᱟᱱᱪᱟᱱ ᱦᱟᱸᱥᱫᱟ ᱢᱟᱯᱟᱱᱡᱤ᱾ ᱡᱚᱦᱟᱨ᱾